ᱛᱚ ᱜᱟᱭᱤᱥ, ᱧᱮᱞ ᱫᱟᱲᱮᱭᱟᱜ ᱠᱟᱱᱟ ᱯᱮ, ᱯᱩᱨᱟᱹ ᱡᱚᱡᱚᱢ ᱞᱮ ᱫᱩᱲᱩᱵ ᱠᱟᱱᱟ ᱟᱨ ᱯᱩᱨᱟᱹ ᱴᱮᱥᱴ ᱵᱩᱡᱷᱟᱹᱜ ᱠᱟᱱᱟ᱾ ᱟᱨ ᱜᱚᱨᱚᱢ ᱜᱚᱨᱚᱢ ᱞᱮ ᱡᱚᱡᱚᱢ ᱠᱟᱱᱟ, ᱩᱫᱽᱜᱟᱹᱨ ᱦᱚᱸ ᱩᱫᱽᱜᱟᱹᱨ ᱠᱟᱱᱟ᱾ ᱟᱯᱮ ᱧᱮᱞ ᱫᱟᱲᱮᱭᱟᱜ ᱠᱟᱱᱟ, ᱚᱱᱠᱟ ᱜᱟᱨᱢᱟᱣ ᱠᱟᱹᱱᱟᱹᱧ, ᱜᱟᱨᱢᱟᱣ ᱠᱟᱛᱮ ᱟᱨ ᱱᱚᱝᱠᱟᱧ ᱡᱚᱢ ᱮᱫᱟ ᱰᱩᱢᱩᱜ᱾ ᱛᱚ ᱜᱟᱭᱤᱥ, ᱧᱮᱞ ᱫᱟᱲᱮᱭᱟᱜ ᱠᱟᱱᱟ ᱯᱮ, ᱟᱞᱮᱭᱟᱜ ᱥᱮᱛᱟᱜ ᱨᱮᱭᱟᱜ ᱨᱮᱥᱤᱯᱤ ᱟᱨᱟᱢᱵᱚ ᱟᱠᱟᱱ ᱛᱟᱞᱮᱭᱟ᱾ ᱛᱚ ᱚᱱᱠᱟ ᱯᱮ ᱧᱮᱞ ᱫᱟᱲᱮᱭᱟᱜ ᱠᱟᱱᱟ, ᱦᱚᱞᱚᱝ ᱥᱤᱯᱤᱭᱮᱫᱟ ᱵᱟᱹᱦᱩ, ᱧᱮᱞ ᱫᱟᱲᱮᱭᱟᱜ ᱠᱟᱱᱟ ᱯᱮ᱾ ᱟᱨ ᱱᱤᱭᱟᱹ ᱦᱚᱞᱚᱝ ᱛᱮᱜᱮ ᱪᱮᱫ ᱞᱮ ᱛᱮᱭᱟᱨᱟ, ᱧᱮᱞ ᱛᱮᱜᱮ ᱯᱮ ᱛᱟᱦᱮᱱᱟ ᱱᱤᱭᱟᱹ ᱵᱞᱚᱜ ᱨᱮ, ᱟᱨ ᱟᱞᱮᱭᱟᱜ ᱵᱞᱚᱜ ᱨᱮ ᱞᱟᱜᱟᱣ ᱛᱟᱦᱮᱱ ᱯᱮ, ᱟᱹᱰᱤ ᱢᱚᱡᱽ ᱯᱮ ᱵᱩᱡᱷᱟᱹᱣᱟ᱾ ᱛᱚ ᱡᱚᱦᱟᱨ ᱜᱮ ᱥᱟᱱᱟᱢ ᱠᱚ, ᱵᱤᱥᱱᱩ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱥᱟᱜ ᱠᱟᱹᱱᱟᱹᱧ ᱟᱹᱰᱤ ᱢᱚᱡᱽ ᱜᱮ ᱢᱮᱱᱟᱜ ᱯᱮᱭᱟ ᱟᱨ ᱟᱞᱮ ᱦᱚᱸ ᱟᱹᱰᱤ ᱢᱚᱡᱽ ᱜᱮ ᱢᱮᱱᱟᱜ ᱞᱮᱭᱟ᱾ ᱟᱨ ᱥᱮᱛᱟᱜ ᱥᱮᱛᱟᱜ ᱯᱮ ᱧᱮᱞ ᱮᱫᱟ, ᱱᱤᱭᱟᱹ ᱠᱚ ᱟᱞᱮ ᱞᱮ ᱵᱮᱱᱟᱣ ᱞᱮ ᱫᱷᱩᱨᱟᱹᱣ ᱠᱟᱱᱟ᱾ ᱟᱨ ᱛᱮᱦᱮᱧ ᱫᱚ ᱨᱳᱡᱽᱠᱟᱨ ᱫᱤᱱ ᱞᱮᱠᱟ ᱜᱮ ᱛᱮᱦᱮᱧ ᱦᱚᱸ ᱫᱚᱢᱮ ᱜᱮ ᱥᱤᱛᱩᱝ ᱠᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱝᱠᱟ ᱯᱮ ᱧᱮᱞ ᱫᱟᱲᱮᱭᱟᱜᱼᱟ, ᱱᱚᱝᱠᱟ ᱦᱮᱨᱮᱢ ᱦᱮᱨᱮᱢ ᱢᱚᱡᱽ ᱜᱮ ᱥᱤᱛᱩᱝ ᱠᱟᱜᱼᱟ ᱥᱮᱛᱟᱜ ᱨᱮ, ᱧᱮᱞ ᱫᱟᱲᱮᱭᱟᱜ ᱠᱟᱱᱟ ᱯᱮ᱾ ᱟᱨ ᱯᱷᱟᱭᱱᱟᱞᱤ ᱱᱚᱝᱠᱟ ᱪᱟ ᱱᱟᱥᱛᱟ ᱠᱚ ᱦᱩᱭ ᱵᱟᱲᱟ ᱠᱟᱛᱮ ᱚᱱᱠᱟ ᱯᱮ ᱧᱮᱞ ᱧᱟᱢᱟ, ᱚᱱᱠᱟ ᱰᱮᱠᱪᱤ ᱞᱮ ᱪᱚᱸᱫᱟ ᱟᱠᱟᱫᱟ ᱪᱩᱞᱦᱟᱹ ᱪᱮᱛᱟᱱ ᱨᱮ᱾ ᱟᱨ ᱪᱩᱞᱦᱟᱹ ᱪᱮᱛᱟᱱ ᱨᱮ ᱪᱚᱸᱫᱟ ᱠᱟᱛᱮ ᱟᱨ ᱵᱷᱤᱛᱨᱤ ᱨᱮᱯᱮ ᱧᱮᱞᱟ ᱵᱩᱥᱩᱵ ᱢᱮᱱᱟᱜᱼᱟ, ᱡᱟᱹᱨᱤ ᱢᱮᱱᱟᱜᱼᱟ᱾ ᱛᱚ ᱱᱤᱭᱟᱹ ᱪᱮᱛᱟᱱ ᱨᱮᱜᱮ ᱱᱤᱭᱟᱹ ᱡᱮᱴᱟ ᱯᱮ ᱧᱮᱞ ᱧᱟᱢ ᱮᱫᱟ ᱪᱟᱣᱞᱮ ᱨᱮᱭᱟᱜ ᱦᱚᱞᱚᱝ, ᱚᱱᱟ ᱜᱮᱞᱮ ᱥᱤᱯᱤᱭᱟ᱾ ᱟᱨ ᱥᱤᱯᱤ ᱠᱟᱛᱮ ᱪᱮᱫ ᱞᱮ ᱵᱮᱱᱟᱣ ᱮᱫᱟ, ᱛᱚ ᱱᱤᱭᱟᱹ ᱵᱞᱚᱜ ᱨᱮ ᱞᱟᱜᱟᱣ ᱛᱟᱦᱮᱱ ᱯᱮ, ᱟᱹᱰᱤ ᱢᱚᱡᱽ ᱯᱮ ᱵᱩᱡᱷᱟᱹᱣᱟ ᱱᱤᱭᱟᱹ ᱵᱞᱚᱜ ᱧᱮᱞ ᱠᱟᱛᱮ᱾ ᱟᱨ ᱤᱧ ᱦᱚᱸᱧ ᱟᱥᱟᱜ ᱠᱟᱱᱟ ᱟᱹᱰᱤ ᱢᱚᱡᱽ ᱜᱮᱯᱮ ᱵᱩᱡᱷᱟᱹᱣᱟ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱛᱟᱵᱚᱱ ᱯᱮ᱾ ᱟᱨ ᱵᱟᱹᱦᱩ ᱯᱮ ᱧᱮᱞᱮᱭᱟ, ᱥᱤᱯᱤ ᱛᱮᱜᱮ ᱢᱮᱱᱟᱭᱟ ᱵᱟᱹᱦᱩ, ᱟᱨ ᱤᱧ ᱫᱚᱧ ᱠᱮᱢᱨᱟᱭᱮᱫ ᱛᱟᱵᱚᱱᱟ᱾ ᱟᱨ ᱱᱚᱝᱠᱟ ᱦᱚᱞᱚᱝ ᱮ ᱥᱤᱯᱤ, ᱢᱟᱱᱮ ᱯᱷᱤᱱᱤᱥᱤᱝ ᱟᱹᱜᱩ ᱠᱟᱜᱼᱟ ᱱᱟᱦᱟᱜ᱾ ᱛᱷᱚᱲᱟ ᱜᱟᱱ ᱥᱤᱯᱤ ᱞᱮᱠᱷᱟᱡ ᱜᱮ ᱟᱵᱚᱣᱟᱜ ᱨᱮᱥᱤᱯᱤ ᱛᱮᱭᱟᱨ ᱞᱟᱹᱜᱤᱫ ᱨᱮᱰᱤ᱾ ᱟᱨ ᱚᱱᱠᱟ ᱪᱩᱞᱦᱟᱹ ᱯᱮ ᱧᱮᱞ ᱧᱟᱢ ᱮᱫᱟ, ᱪᱩᱞᱦᱟᱹ ᱨᱮ ᱰᱮᱠᱪᱤ ᱯᱮ ᱧᱮᱞ ᱧᱟᱢ ᱮᱫᱟ᱾ ᱟᱨ ᱚᱱᱠᱟ ᱯᱮ ᱧᱮᱞ ᱧᱟᱢ ᱮᱫᱟ ᱵᱩᱥᱩᱵ ᱴᱩᱥᱩᱵ ᱠᱚᱞᱮ ᱵᱷᱚᱨᱟᱣ ᱵᱟᱲᱟ ᱠᱟᱫᱟ᱾ ᱛᱚ ᱪᱮᱫ ᱞᱮ ᱵᱮᱱᱟᱣ ᱮᱫᱟ, ᱧᱮᱞ ᱛᱮᱜᱮ ᱛᱟᱦᱮᱱ ᱯᱮ᱾ ᱠᱩᱥᱤ ᱞᱮᱠᱟ ᱜᱮ ᱵᱟᱝ᱾ ᱠᱩᱥᱤ ᱞᱮᱠᱟ ᱵᱟᱝ? ᱞᱟᱹᱭᱟ ᱯᱮ ᱱᱚᱝᱠᱟ ᱫᱩᱲᱩᱵ ᱵᱟᱲᱟ ᱠᱟᱱᱟᱞᱮ, ᱟᱨ ᱩᱱᱠᱤᱱ ᱵᱟᱨ ᱦᱚᱲ ᱯᱮ ᱧᱮᱞᱮᱫ ᱠᱤᱱᱟ ᱛᱟᱭᱱᱚᱢ ᱨᱮ ᱠᱟᱡᱟᱠ ᱠᱤᱱ ᱫᱷᱩᱨᱟᱹᱣ ᱠᱟᱱᱟ᱾ ᱧᱮᱞ ᱠᱤᱱᱟ ᱯᱮ ᱪᱮᱫ ᱠᱤᱱ ᱪᱤᱠᱟᱹᱭᱮᱫᱟ, ᱦᱟᱱᱮ ᱯᱮ ᱧᱮᱞ ᱫᱟᱲᱮᱭᱟᱜ ᱠᱟᱱᱟ, ᱦᱟᱱᱮ ᱯᱩᱨᱟᱹ ᱯᱮ ᱧᱮᱞ ᱫᱟᱲᱮᱭᱟᱜ ᱠᱟᱱᱟ, ᱧᱮᱞ ᱫᱟᱲᱮᱭᱟᱜ ᱠᱟᱱᱟ ᱯᱮ ᱮᱠᱮᱱ ᱯᱷᱨᱤ ᱯᱷᱟᱭᱟᱨ ᱯᱟᱜᱽᱞᱟ ᱠᱟᱱᱟ ᱠᱚ᱾ ᱛᱚ ᱚᱱᱠᱟ ᱧᱮᱞ ᱫᱟᱲᱮᱭᱟᱜ ᱠᱟᱱᱟ ᱯᱮ ᱜᱟᱛᱮᱜ ᱠᱟᱱᱟ ᱠᱤᱱ, ᱟᱨ ᱟᱞᱮ ᱦᱚᱸ ᱱᱚᱝᱠᱟ ᱜᱮᱞᱮ ᱢᱮᱱᱟᱜ ᱞᱮᱭᱟ ᱱᱚᱸᱰᱮ ᱜᱮ᱾ ᱧᱮᱞ ᱫᱟᱲᱮᱭᱟᱜ ᱠᱟᱱᱟ ᱯᱮ ᱪᱮᱫ ᱞᱮ ᱛᱮᱭᱟᱨ ᱮᱫᱟ᱾ ᱟᱨ ᱤᱧ ᱜᱮ ᱪᱩᱞᱦᱟᱹᱧ ᱛᱮᱧᱮᱫ ᱠᱟᱱ ᱛᱟᱵᱚᱱᱟ, ᱟᱨ ᱵᱟᱹᱦᱩ ᱫᱚ ᱦᱚᱞᱚᱝ ᱮ ᱥᱤᱯᱤᱭᱮᱫᱟ᱾ ᱟᱨ ᱱᱤᱛᱚᱜ ᱫᱚ ᱱᱟᱦᱟᱜ ᱯᱮ ᱧᱮᱞ ᱤᱫᱤᱭᱟ ᱱᱤᱭᱟᱹ ᱵᱞᱚᱜ ᱨᱮ, ᱟᱹᱰᱤ ᱢᱚᱡᱽ ᱯᱮ ᱵᱩᱡᱷᱟᱹᱣᱟ᱾ ᱛᱚ ᱜᱟᱭ ᱜᱟᱭᱤᱥ, ᱧᱮᱞ ᱫᱟᱲᱮᱭᱟᱜ ᱠᱟᱱᱟ ᱯᱮ, ᱟᱞᱮᱭᱟᱜ ᱠᱟᱹᱢᱤ ᱟᱨᱟᱢᱵᱚ ᱠᱟᱱᱟ᱾ ᱟᱨ ᱦᱚᱸ ᱚᱱᱠᱟ ᱯᱮ ᱧᱮᱞ ᱧᱟᱢ ᱮᱫᱟ, ᱵᱟᱹᱦᱩ ᱱᱚᱝᱠᱟ ᱜᱩᱞᱤᱭᱮᱫᱟ ᱟᱨ ᱚᱸᱰᱮ ᱦᱟᱴᱟᱜ ᱨᱮ ᱫᱚᱦᱚ ᱡᱟᱣᱨᱟᱭᱮᱫᱟ᱾ ᱟᱨ ᱞᱟᱹᱭ ᱯᱮ ᱠᱟᱹᱱᱟᱹᱧ ᱡᱮ ᱱᱤᱭᱟᱹ ᱫᱚ ᱜᱩᱨᱜᱩᱨᱤᱭᱟᱹ ᱛᱮᱭᱟᱨ ᱦᱩᱭᱩᱜ ᱠᱟᱱᱟ ᱟᱨ ᱰᱩᱢᱵᱩᱜ ᱛᱮᱭᱟᱨ ᱦᱩᱭᱩᱜ ᱠᱟᱱᱟ᱾ ᱟᱨ ᱦᱚᱸ ᱚᱱᱟ ᱨᱮ ᱨᱟᱹᱡᱩᱭ ᱛᱮᱭᱟᱨ ᱮᱫᱟ, ᱧᱮᱞ ᱫᱟᱲᱮᱭᱟᱜ ᱠᱟᱱᱟ ᱯᱮ ᱦᱟᱹᱱᱤ᱾ ᱟᱨ ᱪᱮᱫᱠᱟ ᱞᱟᱸᱫᱟᱭᱮᱫᱟ ᱡᱚᱢ ᱟᱥᱟᱛᱮ᱾ ᱟᱨ ᱦᱚᱸ ᱚᱱᱠᱟ ᱱᱚᱜᱼᱚᱭ ᱜᱟᱢᱞᱟ ᱨᱮ, ᱟᱨ ᱤᱧ ᱦᱚᱸ ᱢᱤᱱᱟᱹᱧ ᱜᱮᱭᱟ, ᱵᱟᱹᱱᱩᱧ ᱫᱚ ᱵᱟᱝ, ᱤᱧ ᱦᱚᱸᱧ ᱛᱮᱭᱟᱨᱟ᱾ ᱛᱚ ᱞᱟᱦᱟᱧ ᱵᱷᱤᱰᱤᱭᱳ ᱞᱟᱦᱟᱭ ᱛᱟᱵᱚᱱᱟ, ᱛᱟᱨᱯᱚᱨᱮ ᱤᱧ ᱜᱤᱧ ᱜᱩᱞᱤᱧ ᱟᱨᱟᱢᱵᱚᱭ ᱛᱟᱵᱚᱱᱟ᱾ ᱞᱤᱧ ᱫᱩᱲᱩᱵ ᱠᱟᱱᱟ ᱟᱨ ᱫᱩᱲᱩᱵ ᱵᱟᱲᱟ ᱠᱟᱛᱮ ᱟᱹᱞᱤᱧ ᱫᱚ ᱦᱟᱹᱱᱤ ᱚᱵᱷᱤᱡᱤᱛ ᱯᱮ ᱧᱮᱞᱮ ᱠᱟᱱᱟ, ᱜᱩᱞᱤᱭᱮᱫᱟ ᱟᱨ ᱫᱚᱦᱚᱭᱮᱫᱟ᱾ ᱟᱨ ᱚᱱᱠᱟ ᱧᱮᱞ ᱫᱟᱲᱮᱭᱟᱜ ᱠᱟᱱᱟ ᱯᱮ ᱛᱤ ᱛᱮ ᱯᱩᱨᱟᱹ ᱜᱳᱞ ᱜᱳᱞ᱾ ᱠᱟᱹᱴᱤᱡ ᱠᱟᱹᱴᱤᱡ ᱰᱩᱢᱵᱩᱜ ᱠᱷᱟᱡ ᱵᱟᱝ ᱡᱚᱛᱚ ᱟᱭᱢᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱚᱱᱟ ᱯᱮ ᱧᱮᱞ ᱫᱟᱲᱮᱭᱟᱜ ᱠᱟᱱᱟ᱾ ᱛᱚ ᱟᱹᱰᱤ ᱢᱚᱡᱽ ᱧᱮᱞᱚᱜ ᱠᱟᱱᱟ, ᱡᱚᱢ ᱛᱮᱦᱚᱸ ᱟᱹᱰᱤ ᱢᱚᱡᱽ ᱱᱟᱯᱟᱭ ᱟᱹᱭᱠᱟᱹᱜᱼᱟ᱾ ᱟᱯᱮ ᱯᱮ ᱡᱚᱢ ᱠᱷᱟᱡ ᱛᱚ ᱱᱚᱝᱠᱟ ᱜᱚᱨᱚᱢ ᱫᱤᱱ ᱨᱮ ᱟᱞᱮ ᱰᱩᱢᱵᱩᱜ ᱞᱮ ᱛᱮᱭᱟᱨ ᱫᱟ, ᱛᱚ ᱟᱯᱮ ᱢᱚᱱᱮ ᱠᱤᱪᱷᱩᱭᱟ ᱯᱮ᱾ ᱛᱚ ᱜᱟᱭᱤᱥ, ᱧᱮᱞ ᱫᱟᱲᱮᱭᱟᱜ ᱠᱟᱱᱟ ᱯᱮ ᱱᱚᱝᱠᱟ ᱦᱟᱴᱟᱜ ᱨᱮᱞᱮ ᱫᱚᱦᱚ ᱯᱮᱨᱮᱡ ᱠᱟᱫᱟ᱾ ᱟᱨ ᱤᱧ ᱫᱚ ᱱᱟᱦᱟᱜ ᱱᱚᱝᱠᱟ ᱵᱟᱹᱭ ᱵᱟᱹᱭ ᱛᱮᱧ ᱫᱚᱦᱚᱭᱮᱫ ᱛᱟᱵᱚᱱᱟ, ᱥᱟᱢᱟᱣᱮᱫ ᱛᱟᱵᱚᱱᱟᱹᱧ ᱰᱮᱠᱪᱤ ᱨᱮ᱾ ᱟᱨ ᱧᱮᱞ ᱫᱟᱯᱮ ᱡᱮ ᱛᱤᱱᱟᱹᱜ ᱢᱚᱡᱽ ᱟᱨ ᱛᱤᱱᱟᱹᱜ ᱱᱟᱯᱟᱭ ᱧᱮᱞᱚᱜ ᱠᱟᱱᱟ᱾ ᱱᱚᱝᱠᱟᱧ ᱫᱚᱦᱚᱭᱮᱫ ᱛᱟᱵᱚᱱᱟ᱾ ᱟᱨ ᱯᱩᱨᱟᱹ ᱵᱷᱟᱵᱽ ᱩᱰᱩᱠᱚᱜ ᱫᱷᱩᱨᱟᱹᱣ ᱠᱟᱱᱟ, ᱧᱮᱞ ᱫᱟᱲᱮᱭᱟᱜᱼᱟ ᱯᱮ᱾ ᱟᱨ ᱚᱱᱠᱟᱧ ᱵᱷᱚᱨᱟᱣ ᱡᱟᱣᱨᱟᱭᱮᱫᱟ, ᱧᱮᱞ ᱫᱟᱲᱮᱭᱟᱜᱼᱟ ᱯᱮ᱾ ᱱᱚᱝᱠᱟ ᱯᱮ ᱧᱮᱞ ᱮᱫᱟ, ᱟᱨ ᱛᱤᱱᱟᱹᱜ ᱱᱟᱯᱟᱭ ᱧᱮᱞᱚᱜ ᱠᱟᱱᱟ, ᱧᱮᱞ ᱫᱟᱲᱮᱭᱟᱜᱼᱟ ᱯᱮ᱾ ᱛᱚ ᱱᱚᱝᱠᱟ ᱛᱮᱜᱮ ᱤᱥᱤᱱᱚᱜᱼᱟ ᱱᱟᱦᱟᱜ᱾ ᱦᱚᱲ ᱢᱟᱯᱮ ᱧᱮᱞᱮᱫ ᱠᱚᱜᱮ, ᱢᱮᱱᱟᱜ ᱠᱚᱜᱮ ᱱᱤᱛ ᱦᱚᱸ, ᱟᱨ ᱚᱱᱠᱟ ᱠᱚ ᱠᱷᱟᱹᱞᱤ ᱪᱟᱵᱟᱣ ᱠᱟᱫᱟ ᱦᱚᱞᱚᱝ᱾ ᱟᱨ ᱨᱟᱹᱡᱩ ᱦᱚᱸᱯᱮ ᱧᱮᱞ ᱫᱟᱲᱮᱭᱟᱜ ᱠᱟᱱᱟ, ᱦᱟᱱᱟ ᱨᱮ ᱢᱮᱱᱟᱭᱟ᱾ ᱟᱨ ᱤᱧ ᱜᱮ ᱩᱫᱩᱜ ᱞᱮ᱾ ᱟᱨ ᱛᱷᱟᱹᱨᱤ ᱨᱮ ᱯᱩᱨᱟᱹ ᱠᱚ ᱫᱚᱦᱚᱭᱮᱫᱟ ᱱᱚᱝᱠᱟ᱾ ᱟᱨ ᱵᱟᱹᱦᱩ ᱦᱚᱸ, ᱟᱨ ᱱᱚᱝᱠᱟ ᱵᱟᱹᱦᱩ ᱯᱮ ᱧᱮᱞ ᱫᱟᱲᱮᱭᱟᱭ ᱠᱟᱱᱟ, ᱯᱩᱨᱟᱹ ᱢᱟᱛᱟᱣ ᱠᱟᱱᱟ ᱜᱩᱞᱤ ᱨᱮ᱾ ᱟᱨ ᱡᱚᱛᱚ ᱦᱚᱲᱞᱮ ᱢᱟᱛᱟᱣ ᱠᱟᱱᱟ᱾ ᱵᱷᱚᱨᱟᱭᱮᱫ ᱛᱟᱵᱚᱱᱟ ᱢᱤᱫ ᱥᱮᱫ ᱠᱷᱚᱡ ᱡᱚᱛᱚ᱾ ᱟᱨ ᱯᱩᱨᱟᱹ ᱵᱷᱟᱵᱽ ᱩᱰᱩᱠᱚᱜ ᱠᱟᱱᱟ᱾ ᱟᱨ ᱪᱮᱫ ᱯᱮ ᱢᱮᱱᱟ ᱵᱷᱟᱹᱭ, ᱯᱩᱨᱟᱹ ᱢᱟᱱᱮ ᱡᱚᱢ ᱨᱮᱭᱟᱜ ᱤᱱᱛᱮᱡᱟᱢ ᱪᱟᱞᱟᱜ ᱠᱟᱱ ᱛᱟᱞᱮᱭᱟ ᱥᱮᱛᱟᱜ ᱨᱮ᱾ ᱟᱨ ᱱᱚᱝᱠᱟ ᱥᱮᱛᱟᱜ ᱴᱟᱭᱤᱢ ᱠᱟᱱᱟ, ᱛᱚ ᱥᱮᱛᱟᱜ 8 ᱵᱟᱡᱮ ᱠᱟᱱᱟ᱾ ᱟᱨ ᱟᱞᱮ ᱫᱚ ᱦᱮᱸ ᱤᱱᱟᱹ ᱠᱚᱞᱮ ᱠᱟᱹᱭᱛᱩᱠ ᱫᱟ᱾ ᱱᱚᱝᱠᱟ ᱵᱟᱹᱦᱩᱭ ᱛᱮᱭᱟᱨ ᱥᱟᱹᱛ ᱠᱮᱫᱮᱭᱟ᱾ ᱛᱚ ᱞᱟᱹᱭ ᱯᱮ, ᱱᱩᱭ ᱫᱚ ᱦᱚᱲ ᱞᱮᱠᱟ ᱧᱮᱞᱚᱜ ᱠᱟᱱᱟ ᱥᱮ ᱚᱠᱴᱳᱯᱟᱥ ᱞᱮᱠᱟ ᱧᱮᱞᱚᱜ ᱠᱟᱱᱟ? ᱧᱮᱞ ᱫᱟᱲᱮᱭᱟᱜ ᱯᱮ ᱚᱱᱠᱟ ᱯᱩᱨᱟᱹ ᱨᱟᱹᱯᱩᱫ ᱠᱮᱫᱮᱭᱟᱭ᱾ ᱯᱩᱨᱟᱹ ᱯᱮ ᱧᱮᱞ ᱫᱟᱲᱮᱭᱟᱜ ᱠᱟᱱᱟ ᱟᱹᱪᱩᱨ ᱟᱹᱪᱩᱨ ᱛᱮ᱾ ᱚᱱᱟ ᱫᱚ ᱴᱩᱭᱞᱟᱹ ᱠᱟᱱ ᱛᱟᱭᱟ, ᱚᱠᱟ ᱨᱮ ᱵᱟᱝ ᱞᱟᱦᱟ ᱠᱟᱱ, ᱚᱠᱟ ᱨᱮ ᱵᱟᱝ ᱢᱚᱪᱟ ᱠᱟᱱ᱾ ᱚᱸᱰᱮ ᱢᱚᱪᱟ ᱯᱮ ᱧᱮᱞ ᱧᱟᱢ ᱮᱫᱟ᱾ ᱱᱤᱭᱟᱹ ᱫᱚ ᱥᱩᱫ ᱠᱟᱱ ᱛᱟᱭᱟ, ᱱᱤᱭᱟᱹ ᱫᱚ ᱛᱤ, ᱱᱤᱭᱟᱹ ᱫᱚ ᱢᱩ᱾ ᱛᱚ ᱴᱷᱤᱠ ᱜᱮᱭᱟ, ᱚᱱᱠᱟ ᱛᱮᱭᱟᱨ ᱥᱟᱹᱛ ᱠᱮᱫᱮᱭᱟᱭ᱾ ᱛᱚ ᱱᱩᱭ ᱦᱚᱸᱧ ᱵᱷᱚᱨᱟᱣ ᱠᱟᱭᱟ᱾ ᱯᱷᱟᱭᱱᱟᱞᱤ ᱜᱟᱭᱤᱥ, ᱧᱮᱞ ᱫᱟᱲᱮᱭᱟᱜ ᱠᱟᱱᱟ ᱯᱮ, ᱦᱚᱸ ᱚᱱᱠᱟ ᱞᱮ ᱤᱥᱤᱱ ᱠᱮᱫᱟ ᱟᱨ ᱞᱮ ᱯᱷᱮᱰ ᱠᱮᱫᱟ᱾ ᱟᱨ ᱦᱚᱸ ᱯᱮ ᱧᱮᱞ ᱧᱟᱢ ᱫᱟᱲᱮᱭᱟᱜ ᱠᱟᱱᱟ, ᱦᱚᱸ ᱚᱱᱠᱟ ᱢᱳᱢᱳ ᱞᱮᱠᱟ ᱠᱤᱪᱷᱩᱴᱟ ᱵᱷᱟᱜᱽ ᱞᱮᱠᱟ ᱛᱮᱭᱟᱨ ᱦᱩᱭ ᱠᱟᱱᱟ᱾ ᱟᱨ ᱠᱤᱪᱷᱩᱴᱟ ᱫᱚ ᱞᱟᱹᱴᱩ ᱠᱟᱹᱴᱤᱡ ᱡᱚᱛᱚ ᱨᱚᱠᱚᱢᱟᱜ ᱥᱟᱭᱤᱡᱽ ᱯᱮ ᱧᱮᱞ ᱧᱟᱢᱟ᱾ ᱟᱨ ᱱᱚᱝᱠᱟ ᱤᱥᱤᱱ ᱠᱟᱱᱟ ᱯᱩᱨᱟᱹ ᱵᱷᱟᱵᱮ ᱟᱹᱰᱤ ᱢᱚᱡᱽ ᱧᱮᱞᱚᱜ ᱠᱟᱱᱟ᱾ ᱟᱨ ᱚᱱᱠᱟ ᱵᱟᱹᱦᱩᱭ ᱞᱩᱭᱫᱟ ᱛᱷᱟᱹᱨᱤ ᱨᱮ, ᱟᱨ ᱱᱚᱸᱰᱮ ᱠᱷᱚᱡ ᱜᱮᱞᱮ ᱡᱚᱢᱟ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱚᱝᱠᱟ ᱵᱟᱹᱦᱩᱭ ᱞᱩᱭᱫᱟ, ᱧᱮᱞ ᱫᱟᱲᱮᱭᱟᱜ ᱠᱟᱱᱟ ᱯᱮ ᱱᱚᱝᱠᱟ᱾ ᱟᱨ ᱛᱚ ᱴᱷᱤᱠ ᱜᱮᱭᱟ, ᱧᱮᱞ ᱯᱮ ᱱᱤᱛᱚᱜ ᱪᱤᱠᱟᱹ ᱞᱮ ᱡᱚᱢ ᱫᱟ, ᱟᱨ ᱟᱹᱰᱤ ᱴᱮᱥᱴ ᱵᱩᱡᱷᱟᱹᱜᱼᱟ᱾ ᱟᱨ ᱱᱮᱛᱟᱨ ᱫᱤᱱ ᱯᱮ ᱰᱩᱢᱵᱩᱜ ᱫᱟ ᱥᱮ ᱵᱟᱝ, ᱟᱯᱮ ᱦᱚᱸ ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱪᱮᱫᱠᱟ ᱥᱤᱵᱤᱞᱟ, ᱪᱮᱫᱠᱟ ᱴᱮᱥᱴ ᱯᱮ ᱟᱹᱭᱠᱟᱹᱣᱟ ᱡᱚᱢ ᱵᱟᱲᱟᱭ, ᱚᱱᱟ ᱯᱮ ᱞᱟᱹᱭ ᱛᱟᱵᱚᱱᱟ᱾ ᱛᱚ ᱴᱷᱤᱠ ᱜᱮᱭᱟ, ᱧᱮᱞ ᱠᱮᱫᱟ ᱯᱮ ᱚᱱᱠᱟ ᱞᱩ ᱠᱮᱫᱟᱞᱮ ᱟᱨ ᱩᱰᱩᱠ ᱠᱟᱛᱮ ᱚᱱᱠᱟ ᱵᱟᱹᱴᱤ ᱨᱮᱞᱮ ᱫᱚᱦᱚ ᱠᱟᱫᱟ ᱟᱨ ᱩᱡᱤ ᱛᱮ ᱡᱚᱡᱚᱢᱮ ᱫᱷᱩᱨᱟᱹᱣ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱪᱮᱫᱠᱟ ᱥᱤᱵᱤᱞ ᱠᱟᱱᱟ ᱭᱟ? ᱳᱯᱤ ᱵᱚᱞᱮ ᱥᱤᱵᱤᱞ ᱠᱟᱱᱟ, ᱳᱯᱤ᱾ ᱧᱮᱞ ᱫᱟᱲᱮᱭᱟᱜ ᱯᱮ᱾ ᱟᱨ ᱯᱩᱨᱟᱹ ᱯᱷᱨᱤ ᱯᱷᱟᱭᱟᱨ ᱜᱟᱛᱮᱜ ᱠᱟᱱᱟ, ᱧᱮᱞ ᱫᱟᱲᱮᱭᱟᱜ ᱠᱟᱱᱟ ᱯᱮ᱾ ᱜᱟᱭᱤᱥ, ᱧᱮᱞ ᱫᱟᱲᱮᱭᱟᱜ ᱠᱟᱱᱟ ᱯᱮ, ᱯᱩᱨᱟᱹ ᱡᱚᱡᱚᱢ ᱞᱮ ᱫᱷᱩᱨᱟᱹᱣ ᱠᱟᱱᱟ᱾ ᱟᱨ ᱯᱩᱨᱟᱹ ᱴᱮᱥᱴ ᱵᱩᱡᱷᱟᱹᱜ ᱠᱟᱱᱟ᱾ ᱟᱨ ᱜᱚᱨᱚᱢ ᱜᱚᱨᱚᱢ ᱞᱮ ᱡᱚᱡᱚᱢ ᱠᱟᱱᱟ, ᱩᱫᱽᱜᱟᱹᱨ ᱦᱚᱸ ᱩᱫᱽᱜᱟᱹᱨ ᱠᱟᱱᱟ᱾ ᱟᱯᱮ ᱧᱮᱞ ᱫᱟᱲᱮᱭᱟᱜ ᱠᱟᱱᱟ, ᱚᱱᱠᱟ ᱜᱟᱨᱢᱟᱣ ᱠᱟᱹᱱᱟᱹᱧ, ᱜᱟᱨᱢᱟᱣ ᱠᱟᱛᱮ ᱟᱨ ᱱᱚᱝᱠᱟᱧ ᱡᱚᱢ ᱫᱟ ᱰᱩᱢᱵᱩᱜ᱾ ᱱᱚᱸᱰᱮ ᱚᱵᱷᱤᱡᱤᱛ ᱯᱮ ᱧᱮᱞ ᱠᱟᱱᱟ, ᱜᱟᱛᱮ ᱜᱟᱛᱮ ᱛᱮ ᱡᱚᱢ ᱫᱟ, ᱯᱩᱨᱟᱹ ᱰᱷᱮᱨ ᱥᱩᱫᱷᱟᱹ ᱥᱩᱨ ᱡᱚᱢ ᱠᱟᱱᱟ᱾ ᱟᱨ ᱯᱮ ᱧᱮᱞ ᱧᱟᱢ ᱫᱟᱲᱮᱭᱟᱜᱼᱟ, ᱯᱩᱨᱟᱹ ᱰᱷᱮᱨ ᱥᱩᱫᱷᱟᱹ ᱥᱩᱨ ᱠᱟᱫᱟ᱾ ᱟᱨ ᱱᱚᱝᱠᱟ ᱞᱮ ᱡᱚᱢ ᱫᱟ᱾ ᱛᱚ ᱴᱷᱤᱠ ᱜᱮᱭᱟ, ᱱᱚᱝᱠᱟ ᱜᱮ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧ ᱥᱟᱶ ᱨᱮ ᱛᱟᱦᱮᱱ ᱯᱮ, ᱟᱹᱞᱤᱧ ᱥᱟᱯᱳᱨᱴ ᱨᱮ ᱛᱟᱦᱮᱱ ᱯᱮ᱾ ᱟᱨ ᱟᱹᱞᱤᱧᱟᱜ ᱵᱞᱚᱜ ᱪᱮᱱᱮᱞ ᱚᱠᱚᱭ ᱠᱚ ᱵᱟᱯᱮ ᱥᱟᱵᱥᱠᱨᱟᱭᱤᱵ ᱠᱟᱫᱟ, ᱛᱚ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱯᱚᱨᱚᱵᱚᱨᱛᱤ ᱟᱨᱚ ᱞᱟᱦᱟ ᱞᱟᱦᱟ ᱵᱷᱤᱰᱤᱭᱳ ᱯᱮ ᱧᱟᱢᱟ᱾ ᱛᱚ ᱴᱷᱤᱠ ᱜᱮᱭᱟ, ᱧᱟᱯᱟᱢ ᱟᱵᱚᱱ ᱱᱮᱠᱥᱴ ᱵᱞᱚᱜ ᱨᱮ᱾ ᱛᱚ ᱤᱱᱟᱹ ᱫᱷᱟᱹᱵᱤᱡ ᱫᱚ ᱵᱟᱭ ᱵᱟᱭ, ᱵᱟᱭ ᱵᱟᱭ᱾ ᱵᱟᱭ ᱵᱟᱭ᱾